ᱡᱚᱦᱟᱨ ᱜᱟᱛᱮ ᱠᱚ, ᱟᱨᱦᱚᱸ ᱢᱤᱫ ᱫᱷᱟᱣ ᱮᱞᱮᱢ ᱚᱯᱷᱤᱥᱤᱭᱟᱞ ᱨᱮ᱾ ᱢᱮᱱᱫᱚ ᱡᱟᱦᱟᱸ ᱪᱳᱯᱲᱟ ᱨᱮᱱᱟᱜ ᱜᱷᱚᱴᱚᱱ ᱵᱟᱵᱚᱫ ᱛᱮ, ᱪᱟ ᱵᱟᱜᱟᱱ ᱨᱮᱱᱟᱜ ᱜᱩᱞᱤ ᱜᱚᱞᱟ, ᱨᱟᱯᱟᱜ ᱨᱚᱝᱜᱚ ᱵᱟᱵᱚᱫ ᱛᱮ ᱡᱟᱦᱟᱸ ᱜᱟᱞᱢᱟᱨᱟᱣ, ᱱᱚᱣᱟ ᱞᱮᱛᱟᱲ ᱢᱮᱱᱟᱜ ᱟᱠᱟᱫᱟ, ᱱᱚᱣᱟ ᱨᱮᱱᱟᱜ ᱡᱟᱦᱟᱸ ᱨᱟᱯᱟᱪᱟᱜ ᱡᱟᱹᱥᱛᱤ ᱪᱟᱞᱟᱜ ᱠᱟᱱ ᱜᱮᱭᱟ᱾ ᱢᱮᱱᱠᱷᱟᱱ ᱫᱩᱠ ᱨᱮᱱᱟᱜ ᱠᱟᱛᱷᱟ, ᱛᱮᱞᱟ ᱵᱟᱝ ᱧᱟᱢᱚᱜᱚᱜ ᱠᱟᱱᱟ᱾ ᱛᱮᱞᱟ ᱵᱟᱝ ᱧᱟᱢᱚᱜᱚᱜ ᱠᱟᱱᱟ ᱚᱠᱚᱭ ᱴᱷᱮᱱ? ᱡᱟᱦᱟᱸᱭ ᱴᱷᱮᱱ ᱠᱩᱠᱞᱤ ᱫᱚᱦᱚ ᱦᱩᱭ ᱟᱠᱟᱱᱟ᱾ ᱠᱩᱠᱞᱤ ᱫᱚᱦᱚ ᱦᱩᱭ ᱟᱠᱟᱱᱟ ᱚᱠᱚᱭ ᱴᱷᱮᱱ? ᱡᱟᱦᱟᱸᱭ ᱥᱚᱝᱜᱚᱴᱷᱚᱱ ᱚᱸᱰᱮ ᱠᱚ ᱛᱟᱦᱮᱸ ᱠᱟᱱ, ᱟᱹᱫᱤᱵᱟᱹᱥᱤ ᱥᱮᱸᱜᱮᱞ ᱚᱵᱷᱤᱡᱟᱱ, ᱩᱱᱠᱩ ᱴᱷᱮᱱ᱾ ᱟᱨ ᱱᱚᱣᱟ ᱵᱟᱵᱚᱫ ᱛᱮ ᱡᱟᱦᱟᱸ ᱛᱤᱱᱟᱹᱜ ᱠᱩᱠᱞᱤ ᱫᱚᱦᱚ ᱦᱩᱭ ᱟᱠᱟᱱᱟ, ᱢᱤᱫᱴᱟᱝ ᱨᱮᱱᱟᱜ ᱦᱚᱸ ᱛᱮᱞᱟ ᱵᱟᱝ ᱠᱚ ᱮᱢ ᱟᱠᱟᱫᱟ ᱱᱤᱛ ᱦᱟᱹᱵᱤᱡ ᱛᱮ᱾ ᱢᱮᱱᱠᱷᱟᱱ ᱛᱮᱞᱟ ᱵᱟᱝ ᱮᱢ ᱠᱟᱛᱮ ᱪᱮᱫ ᱠᱚ ᱪᱤᱠᱟᱹᱣ ᱟᱠᱟᱫᱟ? ᱦᱤᱥᱟᱹ ᱥᱩᱭᱟᱹ ᱞᱮᱠᱟᱱ ᱩᱞᱴᱟᱹ ᱯᱟᱞᱴᱟ ᱠᱟᱛᱷᱟ ᱠᱚ ᱢᱮᱱ ᱟᱠᱟᱫᱼᱟ᱾ ᱚᱱᱟ ᱠᱚ ᱵᱟᱵᱚᱫ ᱛᱮᱵᱚᱱ ᱪᱟᱨᱪᱟᱭᱟ ᱛᱮᱦᱮᱧᱟᱜ ᱱᱚᱣᱟ ᱜᱟᱞᱢᱟᱨᱟᱣ ᱨᱮ᱾ ᱮᱱᱛᱮᱠᱷᱟᱱ ᱡᱟᱹᱥᱛᱤ ᱵᱟᱝ ᱵᱤᱞᱚᱢ ᱠᱟᱛᱮ ᱫᱮᱞᱟ ᱵᱚᱱ ᱮᱦᱚᱵ ᱞᱮᱜᱮ᱾ ᱢᱮᱱᱫᱚ ᱡᱟᱦᱟᱸ ᱪᱚᱯᱲᱟ ᱪᱟ ᱵᱟᱜᱟᱱ ᱨᱮ ᱜᱩᱞᱤ ᱜᱚᱞᱟ ᱨᱮᱱᱟᱜ ᱜᱷᱚᱴᱚᱱ ᱦᱩᱭ ᱟᱠᱟᱱᱟ, ᱡᱟᱦᱟᱸ ᱨᱮ ᱥᱟᱱᱛᱟᱲ ᱦᱚᱯᱚᱱᱟᱜ ᱚᱲᱟᱜ ᱠᱚ ᱨᱟᱯᱟᱜ ᱨᱚᱝᱜᱚ ᱟᱠᱟᱫᱟ, ᱴᱷᱤᱠ ᱚᱸᱰᱮᱱᱟᱜ ᱜᱷᱚᱴᱚᱱ ᱵᱟᱵᱚᱫ ᱛᱮᱜᱮ ᱟᱭᱢᱟ ᱵᱷᱤᱰᱤᱭᱳ ᱡᱟᱦᱟᱸ ᱠᱚᱨᱟᱣ ᱦᱩᱭ ᱠᱟᱱ ᱛᱟᱦᱮᱸᱫ, ᱚᱱᱟᱨᱮ ᱟᱭᱢᱟ ᱜᱚᱴᱟᱝ ᱠᱩᱠᱞᱤ ᱫᱚᱦᱚ ᱦᱩᱭ ᱟᱠᱟᱱᱟ, ᱛᱮᱞᱟ ᱵᱟᱝ ᱧᱟᱢ ᱟᱠᱟᱱᱟ᱾ ᱱᱚᱰᱮ ᱢᱤᱫᱴᱟᱝ ᱠᱟᱛᱷᱟ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱟᱨ ᱴᱤᱮᱢᱥᱤ ᱯᱟᱨᱴᱤ ᱡᱟᱦᱟᱸᱭ ᱳᱭᱮᱥᱴ ᱵᱮᱝᱜᱚᱞ ᱨᱮ ᱢᱮᱱᱟᱜ ᱠᱚᱣᱟ, ᱱᱩᱠᱩ ᱠᱚᱣᱟᱜ ᱢᱤᱫᱴᱟᱝ ᱥᱤᱢᱤᱞᱟᱨᱤᱴᱤ ᱢᱮᱱᱟᱜ ᱟᱠᱟᱫᱟ, ᱢᱤᱫᱴᱟᱝ ᱢᱤᱞ ᱢᱮᱱᱟᱜ ᱟᱠᱟᱫᱟ᱾ ᱡᱚᱠᱷᱚᱱ ᱜᱮ ᱛᱨᱤᱱᱚᱢᱩᱞ ᱠᱚᱝᱜᱨᱮᱥ ᱟᱢᱮᱢ ᱠᱩᱞᱤᱭᱮᱭᱟᱢ ᱡᱟᱦᱟᱱᱟᱜ ᱜᱮ ᱠᱚᱥᱪᱟᱱ, ᱱᱚᱣᱟ ᱯᱚᱱᱚᱛ ᱨᱮ ᱦᱩᱭᱩᱜᱚᱜ ᱠᱟᱱ ᱡᱟᱦᱟᱸ ᱛᱤᱱᱟᱹᱜ ᱜᱮ ᱵᱮᱵᱟᱹᱲᱤᱡ ᱠᱟᱹᱢᱤ ᱦᱚᱨᱟ, ᱩᱱ ᱠᱷᱟᱱ ᱜᱮ ᱩᱱᱤ ᱚᱱᱟ ᱨᱮᱱᱟᱜ ᱛᱮᱞᱟ ᱵᱟᱝ ᱮᱢ ᱠᱟᱛᱮ ᱮᱴᱟᱜ ᱥᱴᱮᱴ ᱮ ᱪᱟᱞᱟᱜᱼᱟ, ᱦᱟᱸᱰᱮᱱᱟᱜ ᱱᱟᱰᱮᱱᱟᱜ ᱦᱤᱱᱟᱹ ᱱᱤᱭᱟᱹ ᱞᱟᱹᱭᱮ ᱫᱷᱩᱨᱟᱹᱜᱼᱟ, ᱢᱮᱱᱠᱷᱟᱱ ᱛᱮᱞᱟ ᱵᱟᱭ ᱮᱢᱚᱜᱚᱜᱼᱟ᱾ ᱴᱷᱤᱠ ᱟᱹᱫᱤᱵᱟᱹᱥᱤ ᱥᱮᱸᱜᱮᱞ ᱚᱵᱷᱤᱡᱟᱱ ᱦᱚᱸ ᱴᱷᱤᱠ ᱱᱚᱝᱠᱟ ᱜᱮ, ᱛᱮᱞᱟ ᱫᱚ ᱵᱟᱝ ᱠᱚ ᱮᱢᱚᱜᱚᱜ ᱠᱟᱱᱟ, ᱢᱮᱱᱠᱷᱟᱱ ᱮᱴᱟᱜᱟᱜ ᱠᱚ ᱞᱟᱹᱭ ᱮᱫᱟ᱾ ᱮᱴᱟᱜᱟᱜ ᱪᱮᱫ ᱠᱚᱠᱚ ᱞᱟᱹᱭ ᱠᱟᱫᱟ, ᱚᱱᱟ ᱠᱚ ᱵᱟᱵᱚᱫ ᱛᱮ ᱱᱟᱥᱮᱱᱟᱜ ᱵᱚᱱ ᱛᱷᱩᱛᱤᱭᱟ᱾ ᱢᱮᱱᱫᱚ ᱟᱭᱢᱟ ᱦᱚᱲ, ᱚᱠᱚᱭ ᱫᱚ ᱵᱷᱤᱰᱤᱭᱳ ᱠᱚᱨᱟᱣ ᱠᱟᱛᱮ, ᱚᱠᱚᱭ ᱫᱚ ᱠᱚᱢᱮᱱᱴ ᱠᱟᱛᱮ, ᱟᱭᱢᱟ ᱠᱤᱪᱷᱩ ᱠᱟᱛᱷᱟ ᱠᱚ ᱢᱮᱱ ᱠᱟᱫᱟ᱾ ᱢᱤᱫ ᱦᱚᱲ ᱢᱟ ᱵᱷᱤᱰᱤᱭᱳ ᱠᱚᱨᱟᱣ ᱠᱟᱛᱮ ᱢᱮᱱ ᱟᱠᱟᱫ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱨᱮ ᱡᱚᱛᱚ ᱠᱷᱚᱱ ᱢᱟᱨᱟᱝ ᱵᱟᱹᱭᱨᱤ ᱞᱚᱫᱚᱢ ᱢᱩᱨᱢᱩ ᱟᱨ ᱢᱮᱱᱟᱭ ᱠᱟᱫᱮᱭᱟ ᱡᱟᱦᱟᱸᱭ ᱦᱳ ᱥᱟᱱᱛᱟᱞᱤ ᱱᱤᱭᱩᱡᱽ ᱨᱮᱱ ᱨᱚᱢᱮᱥ, ᱱᱩᱠᱤᱱ ᱠᱟᱱᱟ ᱠᱤᱱ᱾ ᱢᱮᱱᱠᱷᱟᱱ ᱨᱚᱢᱮᱥᱟᱜ ᱠᱟᱛᱷᱟ ᱫᱚ ᱵᱟᱹᱧ ᱞᱟᱹᱭ ᱫᱟᱲᱮᱭᱟᱜᱼᱟ, ᱢᱮᱱᱠᱷᱟᱱ ᱤᱧᱟᱹᱜ ᱠᱟᱛᱷᱟ ᱱᱚᱰᱮᱧ ᱞᱟᱹᱭᱟ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱢᱚᱛᱚ ᱫᱚ ᱵᱟᱝᱟ, ᱞᱚᱫᱚᱢ ᱢᱩᱨᱢᱩ ᱫᱚᱭ ᱦᱩᱭᱩᱜᱚᱜ ᱠᱟᱱᱟ ᱩᱱᱠᱩ ᱠᱚᱨᱮᱱ ᱡᱚᱛᱚ ᱠᱷᱚᱱ ᱢᱟᱨᱟᱝ ᱵᱟᱹᱭᱨᱤ, ᱡᱟᱦᱟᱸᱭ ᱠᱚ ᱵᱮᱵᱟᱹᱲᱤᱡ ᱠᱟᱹᱢᱤ ᱥᱟᱞᱟᱜ ᱡᱚᱯᱲᱟᱣ ᱠᱚ ᱛᱟᱦᱮᱱᱟ, ᱡᱟᱦᱟᱸᱭ ᱵᱮᱵᱟᱹᱲᱤᱡ ᱠᱚ ᱠᱟᱹᱢᱤᱭᱟ, ᱩᱱᱠᱩ ᱪᱮᱛᱟᱱ ᱨᱮ ᱠᱩᱠᱞᱤᱭ ᱨᱟᱠᱟᱵ ᱜᱮᱭᱟ ᱟᱨ ᱩᱱᱠᱩ ᱠᱚᱨᱮᱱ ᱜᱮ ᱵᱟᱹᱭᱨᱤ ᱫᱚ ᱠᱟᱱᱟᱭ᱾ ᱡᱩᱫᱤ ᱟᱯᱮ ᱯᱮ ᱢᱚᱱᱮᱭᱟ, ᱮᱸᱰᱮᱠᱷᱟᱱ ᱵᱟᱹᱭᱨᱤ ᱠᱟᱹᱱᱟᱹᱧ᱾ ᱟᱨ ᱢᱤᱫᱴᱟᱝ ᱠᱟᱛᱷᱟ, ᱥᱚᱢᱟᱞᱳᱪᱚᱱᱟ ᱠᱚᱨᱟᱣ ᱤᱧᱟᱹᱜ ᱠᱟᱹᱢᱤ ᱠᱟᱱ ᱛᱤᱧᱟᱹ, ᱠᱩᱠᱞᱤ ᱨᱟᱠᱟᱵ ᱤᱧᱟᱹᱜ ᱠᱟᱹᱢᱤ ᱠᱟᱱ ᱛᱤᱧᱟᱹ᱾ ᱟᱢ ᱵᱷᱩᱞ ᱵᱷᱟᱞᱮᱢ ᱠᱟᱹᱢᱤᱭᱟ, ᱩᱞᱴᱟᱹ ᱯᱟᱞᱴᱟ ᱠᱟᱹᱢᱤ ᱥᱟᱞᱟᱜ ᱡᱚᱯᱲᱟᱣ ᱮᱢ ᱛᱟᱦᱮᱱᱟ ᱟᱨ ᱟᱢᱮᱢ ᱢᱚᱱᱮᱭᱟ ᱱᱟᱯᱟᱭ ᱱᱟᱯᱟᱭᱤᱧ ᱠᱩᱞᱤ ᱢᱮᱭᱟ, ᱟᱢᱟᱜ ᱠᱩᱥᱤ ᱢᱚᱛᱚ ᱟᱢ ᱞᱮᱠᱟ ᱠᱟᱛᱮᱫ ᱤᱧ ᱠᱚᱥᱪᱮᱱ ᱯᱮᱯᱟᱨᱤᱧ ᱥᱟᱡᱟᱣᱟ, ᱛᱟᱦᱚᱞᱮ ᱟᱢᱟᱜ ᱵᱷᱩᱞ ᱫᱷᱟᱨᱚᱱᱟ ᱠᱟᱱ ᱛᱟᱢᱟ᱾ ᱵᱷᱩᱞ ᱫᱷᱟᱨᱚᱱᱟ ᱠᱟᱱ ᱛᱟᱢᱟ ᱡᱮ ᱚᱱᱠᱟ ᱞᱮᱠᱟ ᱫᱚ ᱠᱚᱥᱪᱮᱱ ᱯᱮᱯᱟᱨ ᱵᱟᱝ ᱦᱩᱭᱩᱜᱚᱜᱼᱟ᱾ ᱫᱤᱥᱚᱢ ᱦᱚᱲᱟᱜ ᱠᱩᱠᱞᱤ ᱟᱯᱮ ᱠᱚ ᱥᱟᱢᱟᱝ ᱨᱮ ᱫᱚᱦᱚ ᱦᱩᱭ ᱟᱠᱟᱱ ᱛᱟᱦᱮᱸᱫ, ᱚᱱᱟ ᱨᱮᱱᱟᱜ ᱛᱮᱞᱟ ᱵᱟᱝ ᱯᱮ ᱮᱢ ᱟᱠᱟᱫᱟ᱾ ᱱᱚᱰᱮ ᱟᱨᱦᱚᱸ ᱢᱤᱫᱴᱟᱝ ᱠᱟᱛᱷᱟ, ᱚᱱᱟ ᱵᱷᱤᱰᱤᱭᱳ ᱨᱮᱜᱮ ᱢᱮᱱ ᱟᱠᱟᱫ ᱛᱟᱦᱮᱸᱫ ᱡᱮ ᱟᱹᱫᱤᱵᱟᱹᱥᱤ ᱥᱮᱸᱜᱮᱞ ᱚᱵᱷᱤᱡᱟᱱᱟᱜ ᱢᱤᱫᱴᱟᱝ ᱵᱷᱩᱞ ᱨᱮᱱᱟᱜ ᱵᱟᱛᱟᱨ ᱮ ᱧᱟᱢ ᱟᱠᱟᱫᱟ ᱞᱚᱫᱚ ᱢᱩᱨᱢᱩ᱾ ᱛᱟᱨ ᱢᱟᱱᱮ ᱟᱢᱮᱢ ᱥᱤᱠᱟᱹᱨ ᱦᱟᱛᱟᱣ ᱮᱫᱟ ᱥᱮ ᱟᱯᱮ ᱯᱮ ᱥᱤᱠᱟᱹᱨ ᱦᱟᱛᱟᱣ ᱮᱫᱟ ᱟᱹᱫᱤᱵᱟᱹᱥᱤ ᱥᱮᱸᱜᱮᱞ ᱚᱵᱷᱤᱡᱟᱱ ᱵᱷᱩᱞᱮ ᱠᱚᱨᱟᱣ ᱟᱠᱟᱫᱟ ᱥᱮ ᱵᱷᱩᱞᱮ ᱠᱟᱹᱢᱤ ᱟᱠᱟᱫᱟ, ᱟᱨ ᱚᱱᱟ ᱠᱷᱟᱹᱛᱤᱨ ᱛᱮᱜᱮ ᱤᱧ ᱵᱟᱛᱟᱨᱤᱧ ᱧᱟᱢ ᱟᱠᱟᱫᱟ᱾ ᱟᱨᱦᱚᱸ ᱢᱤᱫᱴᱟᱝ ᱠᱟᱛᱷᱟ, ᱡᱮ ᱟᱯᱮ ᱚᱱᱟ ᱵᱟᱛᱟᱨ ᱜᱮ ᱵᱟᱝ ᱪᱮᱫᱟᱜ ᱯᱮ ᱮᱢᱚᱜᱚᱜᱼᱟ? ᱱᱤᱨᱵᱷᱩᱞ ᱵᱷᱟᱵᱽᱛᱮ ᱠᱟᱹᱢᱤ ᱯᱮᱥᱮ, ᱦᱚᱲ ᱞᱟᱹᱜᱤᱫ ᱠᱟᱹᱢᱤ ᱯᱮᱥᱮ᱾ ᱦᱚᱲ ᱞᱟᱹᱜᱤᱫ ᱡᱩᱫᱤ ᱯᱮ ᱠᱟᱹᱢᱤᱭᱟ, ᱚᱠᱚᱭ ᱪᱮᱫ ᱮ ᱵᱟᱨᱚᱱ ᱯᱮᱭᱟ? ᱚᱠᱚᱭ ᱪᱮᱫ ᱮ ᱢᱮᱛᱟᱣ ᱯᱮᱭᱟ? ᱡᱚᱠᱷᱚᱱ ᱜᱮ ᱱᱤᱝᱠᱟᱱᱟᱜ ᱵᱷᱩᱞᱵᱷᱟᱞ ᱠᱟᱹᱢᱤ ᱨᱮᱯᱮ ᱛᱟᱦᱮᱱᱟ, ᱩᱱᱠᱷᱟᱱ ᱜᱮᱛᱚ ᱟᱯᱮᱭᱟᱜ ᱥᱚᱢᱟᱞᱳᱪᱚᱱᱟ ᱦᱩᱭᱩᱜᱚᱜᱼᱟ᱾ ᱟᱨ ᱥᱚᱢᱟᱞᱳᱪᱚᱱᱟ ᱡᱟᱦᱟᱸᱭ ᱵᱟᱭ ᱥᱟᱦᱟᱣ ᱫᱟᱲᱮᱭᱟᱜᱼᱟ, ᱩᱱᱤ ᱢᱟ ᱦᱚᱲ ᱜᱮ ᱵᱟᱝ ᱠᱟᱱᱟᱭ᱾ ᱥᱚᱢᱟᱞᱳᱪᱚᱱᱟ ᱟᱢ ᱥᱟᱦᱟᱣ ᱞᱟᱜᱟᱣ ᱢᱮᱭᱟ, ᱚᱸᱰᱮ ᱡᱟᱦᱟᱸ ᱠᱩᱠᱞᱤ ᱨᱟᱠᱟᱵᱼᱟ, ᱚᱱᱟ ᱨᱮᱱᱟᱜ ᱛᱮᱞᱟ ᱦᱚᱸ ᱮᱢ ᱞᱟᱜᱟᱣ ᱢᱮᱭᱟ, ᱡᱩᱫᱤᱭᱳ ᱟᱯᱮᱭᱟᱜ ᱛᱮᱞᱟ ᱱᱤᱛ ᱦᱟᱹᱵᱤᱡ ᱵᱟᱝ ᱧᱟᱢ ᱟᱠᱟᱱᱟ᱾ ᱱᱚᱰᱮ ᱟᱨᱦᱚᱸ ᱟᱭᱢᱟ ᱦᱚᱲ ᱠᱚ ᱢᱮᱱ ᱟᱠᱟᱫᱼᱟ, ᱚᱠᱚᱭ ᱫᱚᱭ ᱢᱮᱱ ᱟᱠᱟᱫᱟ ᱡᱮ ᱞᱚᱫᱚᱢ ᱢᱩᱨᱢᱩ ᱦᱚᱸ ᱠᱮᱥ ᱟᱭ ᱫᱚᱨᱠᱟᱨ ᱠᱟᱱᱟ᱾ ᱮᱠᱟᱞ, ᱡᱩᱫᱤ ᱤᱧᱟᱹᱜ ᱨᱤᱯᱳᱨᱴᱤᱝ ᱨᱮ, ᱤᱧᱟᱹᱜ ᱠᱟᱛᱷᱟ ᱨᱮ ᱡᱟᱦᱟᱱᱟᱜ ᱵᱮᱵᱟᱹᱲᱤᱡ ᱢᱮᱱᱟᱜ ᱟᱠᱟᱫᱟ, ᱚᱵᱚᱥᱥᱳᱭ ᱮᱢ ᱠᱮᱥ ᱫᱟᱲᱮᱭᱟᱜᱼᱟ᱾ ᱤᱧ ᱛᱤᱸᱜᱩ ᱜᱮ ᱢᱤᱱᱟᱹᱧ ᱟᱠᱟᱫᱤᱧᱟ, ᱛᱟᱦᱮᱱᱟᱹᱧ ᱱᱚᱰᱮ ᱜᱮ᱾ ᱫᱚᱥᱟᱨ ᱠᱟᱛᱷᱟ, ᱚᱠᱚᱭ ᱫᱚᱭ ᱢᱮᱱ ᱟᱠᱟᱫᱟ ᱡᱮ ᱟᱢᱟᱜ ᱯᱩᱛᱲᱟᱹ ᱞᱮ ᱟᱛᱟᱨ ᱞᱮᱫ, ᱴᱨᱟᱭᱤᱵᱽ ᱴᱤᱵᱷᱤ ᱨᱮᱱᱟᱜ ᱦᱤᱱᱟᱹ ᱞᱮ ᱡᱮᱨᱮᱫ ᱞᱮᱫ, ᱱᱤᱭᱟᱹ ᱞᱮ ᱡᱮᱨᱮᱫ ᱞᱮᱫ᱾ ᱭᱟ, ᱟᱯᱮ ᱪᱮᱫ ᱤᱧ ᱢᱮᱛᱟᱣ ᱯᱮᱭᱟ? ᱢᱟᱱᱮ, ᱩᱱᱟᱹᱜ ᱫᱤᱱ ᱦᱟᱹᱵᱤᱡ ᱟᱥᱟ ᱨᱮᱱ ᱡᱟᱦᱟᱸᱭ ᱠᱟᱹᱢᱤᱭᱟᱹ ᱠᱚ ᱢᱮᱱᱟᱜ ᱟᱠᱟᱫ ᱠᱚᱣᱟ, ᱦᱟᱛᱟᱝ ᱱᱩᱱᱟᱹᱜ ᱜᱮ ᱮᱛᱟᱝ ᱜᱮ ᱛᱟᱯᱮᱭᱟ ᱡᱮ ᱱᱤᱛ ᱦᱟᱹᱵᱤᱡ ᱵᱟᱯᱮ ᱴᱷᱟᱹᱣᱠᱟᱹ ᱫᱟᱲᱮᱭᱟᱫᱟ ᱡᱮ ᱞᱚᱫᱚ ᱢᱩᱨᱢᱩ ᱫᱚ ᱚᱱᱟ ᱠᱚᱛᱮ ᱵᱟᱭ ᱵᱚᱛᱚᱨᱚᱜᱼᱟ? ᱯᱷᱟᱞᱛᱩ ᱵᱚᱛᱚᱨ ᱦᱚᱪᱚ ᱨᱮᱱᱟᱜ ᱪᱟᱜ ᱯᱮ ᱠᱩᱨᱩᱢᱩᱴᱩᱭᱮᱫᱟ? ᱵᱚᱦᱩ ᱦᱚᱲ ᱯᱮ ᱵᱚᱛᱚᱨ ᱦᱚᱪᱚ ᱟᱠᱟᱫ ᱠᱚᱣᱟ, ᱢᱮᱱᱠᱷᱟᱱ ᱚᱱᱟ ᱵᱚᱛᱚᱨ ᱨᱮᱱᱟᱜ ᱚᱠᱛᱚ ᱛᱮᱦᱮᱧ ᱫᱚ ᱟᱫᱚ ᱵᱟᱹᱱᱩᱜ ᱟᱠᱟᱫᱟ᱾ ᱤᱧ ᱞᱮᱠᱟ ᱟᱭᱢᱟ ᱨᱤᱯᱳᱨᱴᱟᱨ ᱢᱮᱱᱟᱜ ᱟᱠᱟᱫ ᱠᱚᱣᱟ ᱡᱟᱦᱟᱸᱭ ᱟᱯᱮᱭᱟᱜ ᱦᱚᱸᱜᱼᱚᱭ ᱱᱚᱣᱟ ᱵᱷᱩᱞ ᱵᱷᱟᱞ ᱠᱟᱹᱢᱤ ᱵᱟᱵᱚᱫ ᱛᱮᱠᱚ ᱨᱤᱯᱳᱨᱴᱤᱝ ᱮᱫᱟ ᱥᱮᱠᱚ ᱨᱚᱲ ᱮᱫᱟ᱾ ᱚᱛᱚᱮᱵ ᱦᱚᱲ ᱵᱚᱛᱚᱨ ᱦᱚᱪᱚ ᱨᱮᱱᱟᱜ ᱠᱟᱹᱢᱤ ᱫᱚ ᱟᱫᱚ ᱵᱟᱹᱜᱤ ᱯᱮ, ᱟᱨ ᱡᱟᱦᱟᱸ ᱠᱩᱠᱞᱤ ᱚᱸᱰᱮ ᱨᱟᱠᱟᱵ ᱟᱠᱟᱱᱟ ᱚᱱᱟ ᱨᱮᱱᱟᱜ ᱛᱮᱞᱟ ᱮᱢ ᱯᱮ᱾ ᱱᱚᱰᱮ ᱟᱨᱦᱚᱸ ᱢᱤᱫᱴᱟᱝ ᱠᱟᱛᱷᱟ ᱢᱮᱱ ᱛᱚᱨᱟ ᱨᱮᱱᱟᱜ, ᱛᱤᱦᱤᱧ ᱡᱟᱦᱟᱸ ᱪᱚᱯᱲᱟ ᱨᱮᱱᱟᱜ ᱜᱩᱞᱤ ᱜᱚᱞᱟ ᱜᱷᱚᱴᱚᱱ ᱦᱩᱭ ᱟᱠᱟᱱᱟ, ᱚᱸᱰᱮ ᱟᱥᱟ ᱥᱚᱝᱜᱚᱴᱷᱚᱱ ᱮ ᱛᱟᱦᱮᱸ ᱟᱠᱟᱱ ᱛᱮ, ᱞᱟᱦᱟ ᱛᱟᱭᱚᱢ ᱮ ᱛᱟᱦᱮᱸ ᱟᱠᱟᱱ ᱛᱮ ᱱᱚᱣᱟ ᱠᱟᱛᱷᱟ ᱦᱮᱡ ᱟᱠᱟᱱᱟ ᱥᱮ ᱨᱟᱠᱟᱵ ᱟᱠᱟᱱᱟ᱾ ᱱᱚᱰᱮ ᱡᱩᱫᱤ ᱟᱥᱟ ᱥᱚᱝᱜᱚᱴᱷᱚᱱ ᱵᱟᱝ ᱛᱟᱦᱮᱸ ᱠᱟᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱦᱚᱸᱭ ᱛᱟᱦᱮᱸ ᱠᱚᱜᱼᱟ ᱥᱮ, ᱟᱨ ᱱᱚᱝᱠᱟᱱ ᱜᱷᱚᱴᱚᱱ ᱜᱷᱚᱴᱟᱣ ᱠᱚᱜᱼᱟ, ᱩᱱ ᱦᱚᱸ ᱨᱚᱲ ᱫᱟᱨᱟᱢ ᱦᱩᱭ ᱠᱚᱜᱼᱟ, ᱩᱱ ᱦᱚᱸ ᱮᱴᱟᱜ ᱢᱤᱰᱤᱭᱟ ᱠᱚᱦᱚᱸ ᱠᱚ ᱨᱚᱲ ᱫᱟᱨᱟᱢ ᱠᱮᱭᱟ, ᱤᱧ ᱦᱚᱸᱧ ᱨᱚᱲ ᱫᱟᱨᱟᱢ ᱠᱮᱭᱟ᱾ ᱢᱮᱱᱠᱷᱟᱱ ᱚᱱᱠᱟ ᱫᱚ ᱵᱟᱝ ᱜᱷᱚᱴᱟᱣ ᱟᱠᱟᱱᱟ᱾ ᱟᱨ ᱟᱯᱮ ᱯᱮ ᱢᱚᱱᱮᱭᱮᱫᱟ ᱡᱩᱫᱤ ᱡᱮ ᱮᱴᱟᱜ ᱠᱳᱱᱳ ᱥᱚᱝᱜᱚᱴᱷᱚᱱ ᱨᱮᱱ ᱪᱟᱢᱪᱟ, ᱮᱸᱰᱮᱠᱷᱟᱱ ᱵᱷᱩᱞ ᱯᱮ ᱫᱷᱟᱨᱚᱱᱟᱭᱮᱫᱟ᱾ ᱡᱟᱦᱟᱸᱭ ᱥᱚᱝᱜᱚᱴᱷᱚᱱ ᱜᱮ ᱡᱩᱫᱤ ᱵᱷᱩᱞᱮ ᱠᱚᱨᱟᱣ ᱟᱠᱟᱫᱟ, ᱠᱳᱥᱪᱟᱱ ᱨᱟᱠᱟᱵ ᱮᱵᱚᱝ ᱩᱱᱤ ᱴᱷᱮᱱ ᱠᱳᱥᱪᱟᱱ ᱫᱚᱦᱚ ᱜᱮ ᱤᱧᱟᱹᱜ ᱠᱟᱹᱢᱤ ᱠᱟᱱᱟ᱾ ᱚᱱᱟ ᱠᱳᱥᱪᱟᱱ ᱨᱮᱱᱟᱜ ᱛᱮᱞᱟ ᱟᱯᱮ ᱵᱟᱯᱮ ᱮᱢ ᱫᱟᱲᱮᱭᱟᱜᱼᱟ, ᱚᱱᱟ ᱟᱞᱟᱫᱟ ᱢᱤᱫᱴᱟᱝ ᱵᱮᱯᱟᱨ᱾ ᱢᱩᱪᱟᱹᱫ ᱨᱮ ᱟᱯᱮ ᱠᱚ ᱵᱟᱵᱚᱫ ᱛᱮ ᱢᱤᱫᱴᱟᱝ ᱜᱮ ᱠᱟᱛᱷᱟ ᱢᱮᱱ ᱨᱮᱱᱟᱜ, ᱩᱱᱟᱹᱜ ᱠᱟᱛᱷᱟ ᱡᱩᱫᱤ ᱟᱯᱮ ᱵᱷᱤᱰᱤᱭᱳ ᱠᱚᱨᱟᱣ ᱠᱟᱛᱮ ᱯᱮ ᱢᱮᱱ ᱫᱟᱲᱮᱭᱟᱜ ᱠᱟᱱᱟ, ᱮᱸᱰᱮᱠᱷᱟᱱ ᱵᱷᱤᱰᱤᱭᱳ ᱠᱚᱨᱟᱣ ᱠᱟᱛᱮ ᱛᱮᱞᱟ ᱜᱮ ᱮᱢ ᱜᱚᱫ ᱠᱟᱜ ᱯᱮ ᱥᱮ, ᱮᱸᱰᱮᱠᱷᱟᱱ ᱜᱮ ᱛᱚ ᱪᱟᱵᱟᱭᱮᱱᱟ᱾ ᱛᱟᱺᱜᱤ ᱨᱮᱞᱮ ᱛᱟᱦᱮᱱᱟ ᱟᱯᱮᱭᱟᱜ ᱛᱮᱞᱟ ᱞᱟᱹᱜᱤᱫ ᱛᱮ᱾ ᱢᱟ ᱮᱱᱠᱷᱟᱱ ᱛᱮᱦᱮᱧᱟᱜ ᱵᱷᱤᱰᱤᱭᱳ ᱱᱚᱰᱮ ᱜᱮᱧ ᱢᱩᱪᱟᱹᱫ ᱮᱫᱟ, ᱟᱨᱦᱚᱸ ᱧᱟᱯᱟᱢ ᱟᱵᱚᱱ ᱫᱚᱦᱲᱟ ᱵᱷᱤᱰᱤᱭᱳ ᱨᱮ᱾